ᱡᱚᱦᱟᱨ ᱜᱮ ᱥᱟᱱᱟᱢ ᱠᱚ, ᱥᱟᱱᱛᱟᱲ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱥᱟᱹᱜᱩᱱ ᱢᱟᱱᱰᱤ ᱜᱚᱢᱠᱮᱭᱟᱜ ᱚᱞ ᱠᱟᱹᱦᱱᱤ ᱯᱷᱮᱥᱵᱩᱠ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱦᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱠᱟᱹᱦᱱᱤ ᱯᱷᱮᱥᱵᱩᱠ᱾ ᱫᱷᱚᱨᱢᱚᱛᱚᱞᱟ ᱨᱮ ᱵᱟᱥ ᱠᱷᱚᱱᱟᱜ ᱟᱬᱜᱚ ᱠᱟᱛᱮ ᱦᱮᱢᱟᱞ ᱫᱷᱟᱠᱟᱲ ᱯᱟᱠᱟᱲᱮ ᱛᱟᱲᱟᱢ ᱟᱠᱟᱫᱟ ᱦᱚᱨ ᱫᱷᱟᱨᱮ ᱫᱷᱟᱨᱮ ᱛᱮ᱾ ᱩᱭᱩᱝ ᱪᱩᱰᱩᱜ ᱫᱚᱠᱟᱱ ᱠᱚ ᱜᱮᱭ ᱠᱚᱭᱚᱜ ᱵᱟᱲᱟᱭᱮᱫᱟ᱾ ᱩᱱᱤ ᱵᱷᱟᱹᱵᱤᱛᱚᱜ ᱠᱟᱱᱟᱭ ᱡᱮ ᱪᱮᱫ ᱮ ᱦᱟᱛᱟᱣ ᱞᱮᱠᱷᱟᱱ ᱠᱤᱭᱟᱹᱨᱤᱭᱟᱜ ᱢᱩᱞᱤᱱ ᱢᱮᱫᱦᱟ ᱨᱮ ᱱᱟᱥᱮᱱᱟᱜ ᱞᱟᱸᱫᱟᱭ ᱧᱮᱞ ᱧᱟᱢᱟ᱾ ᱠᱤᱭᱟᱹᱨᱤᱭᱟᱜ ᱠᱟᱛᱷᱟ ᱵᱟᱭ ᱫᱚᱦᱚ ᱟᱠᱟᱫ ᱛᱮ ᱚᱲᱟᱜ ᱥᱮᱱ ᱠᱟᱛᱮ ᱱᱟᱦᱟᱜ ᱦᱤᱱᱟᱹ ᱱᱤᱭᱟᱹ ᱠᱟᱛᱷᱟ ᱟᱸᱡᱚᱢ ᱦᱩᱭᱩᱜ ᱛᱟᱭᱟ᱾ ᱚᱱᱟ ᱠᱷᱟᱹᱛᱤᱨ ᱠᱤᱭᱟᱹᱨᱤᱭᱟᱜ ᱢᱩᱞᱤᱱ ᱢᱮᱫᱦᱟ ᱨᱮ ᱱᱟᱥᱮᱱᱟᱜ ᱞᱟᱸᱫᱟ ᱧᱮᱞ ᱞᱟᱹᱜᱤᱫ ᱛᱮ ᱢᱤᱫ ᱛᱚᱲᱟ ᱡᱮᱸᱜᱮᱫ ᱡᱮᱸᱜᱮᱫ ᱟᱨᱟᱜ ᱜᱮ ᱜᱳᱞᱟᱯ ᱵᱟᱦᱟᱭ ᱦᱟᱛᱟᱣ ᱟᱠᱟᱫᱮᱭᱟ᱾ ᱯᱷᱮᱞᱟᱴ ᱨᱮᱱᱟᱜ ᱫᱩᱣᱟᱹᱨ ᱨᱮ ᱥᱮᱱ ᱪᱷᱚᱴ ᱜᱮ ᱦᱮᱢᱟᱞ ᱠᱩᱞᱤᱝ ᱵᱮᱞ ᱮ ᱵᱟᱡᱟᱣ ᱠᱮᱫᱟ᱾ ᱠᱩᱞᱤᱝ ᱵᱮᱞ ᱵᱟᱡᱟᱣ ᱪᱷᱚᱴ ᱜᱮ ᱠᱤᱭᱟᱹᱨᱤ ᱫᱩᱣᱟᱹᱨ ᱮ ᱡᱷᱤᱡ ᱟᱫᱮᱭᱟ᱾ "I am so sorry ᱠᱤᱭᱟᱹᱨᱤ, ᱚᱯᱷᱤᱥ ᱨᱮᱱᱟᱜ ᱠᱟᱹᱢᱤ ᱛᱟᱦᱮᱸ ᱠᱟᱱᱛᱮ ᱵᱤᱞᱚᱢ ᱧᱚᱜ ᱟᱠᱟᱱᱟᱹᱧ᱾ ᱚᱱᱟ ᱠᱷᱟᱹᱛᱤᱨ ᱟᱢ ᱴᱷᱮᱱ ᱤᱧ ᱤᱠᱟᱹᱧ ᱠᱷᱚᱡᱚᱜ ᱠᱟᱱᱟ᱾ ᱠᱟᱹᱢᱤ ᱡᱚᱦᱚᱲ ᱛᱮ ᱛᱮᱦᱮᱧ 9ᱴᱟ ᱨᱮᱱᱟᱜ ᱥᱳ ᱵᱟᱞᱟᱝ ᱥᱮᱱ ᱫᱟᱲᱮᱭᱟᱫᱟ᱾ ᱜᱟᱯᱟ ᱫᱚ ᱢᱟᱥᱴ ᱞᱟᱝ ᱪᱟᱞᱟᱜ ᱜᱮᱭᱟ, ᱳᱠᱮ? ᱟᱨ ᱛᱮᱦᱮᱧ ᱜᱮᱛᱚ ᱯᱳᱭᱞᱳ ᱫᱤᱱ, ᱦᱚᱞ ᱨᱮᱱᱟᱜ ᱴᱤᱠᱤᱴ ᱯᱟᱞᱮᱱ ᱵᱟᱞᱟᱝ ᱧᱟᱢ ᱠᱮᱭᱟ᱾" "ᱦᱩᱭ ᱠᱟᱱᱟ, ᱦᱩᱭ ᱠᱟᱱᱟ, ᱤᱱᱟᱹᱜ ᱜᱮ ᱵᱟᱦᱱᱟᱭ ᱢᱮ᱾ ᱟᱢ ᱴᱷᱮᱱ ᱫᱚ ᱚᱯᱷᱤᱥ ᱨᱮᱱᱟᱜ ᱠᱟᱹᱢᱤ ᱜᱮ ᱢᱟᱨᱟᱝ ᱮᱱᱟ, ᱤᱧ ᱫᱚ ᱵᱟᱝ᱾ ᱦᱚᱞᱟ ᱠᱷᱚᱱᱟᱜ ᱥᱤᱱᱮᱢᱟ ᱧᱮᱞᱮᱢ ᱤᱫᱤᱧ ᱠᱟᱱᱟ᱾ ᱥᱤᱱᱮᱢᱟ ᱧᱮᱞ ᱞᱟᱹᱜᱤᱫ ᱫᱚ ᱟᱢ ᱴᱷᱮᱱ ᱫᱚ ᱥᱚᱢᱚᱭ ᱜᱮ ᱵᱟᱝ ᱠᱩᱞᱟᱹᱜ ᱠᱟᱱᱟ᱾" "ᱵᱟᱝ ᱜᱳ, ᱚᱱᱠᱟᱱ ᱠᱟᱛᱷᱟ ᱫᱚ ᱵᱟᱝ᱾ ᱚᱯᱷᱤᱥ ᱨᱮ ᱟᱭᱢᱟ ᱠᱟᱹᱢᱤ ᱧᱩᱨ ᱢᱮᱱᱟᱜ ᱟᱠᱟᱫᱟ᱾ ᱟᱨ ᱥᱟᱹᱨᱤ ᱠᱟᱛᱷᱟ ᱫᱚ ᱱᱚᱣᱟ ᱜᱮ ᱡᱮ ᱠᱳᱢᱯᱟᱱᱤ ᱨᱮᱱ ᱵᱚᱥ ᱟᱭᱢᱟ ᱵᱷᱚᱨᱥᱟ ᱢᱮᱱᱟᱜ ᱛᱟᱭᱟ ᱤᱧ ᱪᱮᱛᱟᱱ᱾ ᱱᱚᱣᱟ ᱠᱚ ᱠᱟᱹᱢᱤ ᱦᱩᱭ ᱞᱮᱱ ᱜᱮ ᱯᱨᱚᱢᱳᱥᱚᱱ ᱦᱚᱸ ᱦᱩᱭᱩᱜ ᱛᱤᱧᱟ᱾ ᱟᱨ ᱤᱱᱟᱹ ᱯᱚᱨᱮ ᱟᱞᱟᱝ ᱫᱚ ᱰᱤᱜᱽᱫᱟ ᱰᱤᱫᱟᱝ ᱫᱩᱵᱟᱭ ᱞᱮᱠᱟᱱ ᱢᱤᱫ ᱢᱟᱨᱟᱝ ᱵᱟᱡᱟᱨ ᱛᱮ, ᱢᱟᱱᱮ ᱫᱩᱵᱟᱭ ᱞᱮᱠᱟᱱ ᱢᱟᱨᱟᱝ ᱥᱚᱦᱚᱨ ᱨᱮ ᱠᱟᱹᱢᱤ ᱦᱩᱭᱩᱜ ᱛᱤᱧᱟ᱾ ᱚᱠᱟ ᱫᱚ ᱫᱤᱱ, ᱚᱠᱟ ᱫᱚ ᱧᱤᱫᱟᱹ ᱚᱦᱚᱢ ᱵᱩᱡᱷᱟᱹᱣ ᱠᱮᱭᱟ᱾ ᱡᱟᱹᱯᱤᱫ ᱠᱷᱚᱱ ᱵᱮᱨᱮᱫ ᱠᱟᱛᱮ ᱥᱮᱛᱟᱜ ᱯᱟᱭᱟᱨ ᱨᱮ ᱥᱩᱢᱩᱫᱨᱚ ᱨᱮᱱᱟᱜ ᱨᱮᱭᱟᱲ ᱦᱤᱸᱥᱤᱫ ᱦᱚᱭ ᱢᱚᱱᱮ ᱡᱤᱣᱤ ᱠᱚ ᱛᱟᱨᱟᱞ ᱵᱟᱥᱟᱞ ᱜᱚᱫᱚᱜᱼᱟ, ᱱᱟᱥᱮᱱᱟᱜ ᱞᱚᱞᱚ ᱩᱨᱜᱩᱢ ᱧᱟᱢ ᱞᱟᱹᱜᱤᱫ ᱛᱮ᱾ ᱦᱮᱢᱟᱞᱟᱜ ᱢᱚᱪᱟ ᱠᱷᱚᱱ ᱱᱚᱣᱟ ᱠᱚ ᱠᱟᱛᱷᱟ ᱟᱸᱡᱚᱢ ᱠᱟᱛᱮ ᱠᱟᱹᱴᱤᱡ ᱜᱟᱱ ᱨᱟᱹᱜᱤ ᱠᱤᱭᱟᱹᱨᱤᱭᱟᱜ ᱨᱟᱹᱜᱤ ᱠᱚᱢ ᱧᱚᱜ ᱮᱱ ᱛᱟᱭᱟ᱾ ᱨᱟᱹᱜᱤ ᱠᱚᱢᱚᱜ ᱨᱮᱱᱟᱜ ᱜᱮ ᱠᱟᱛᱷᱟ, ᱠᱳᱞᱠᱟᱛᱟ ᱵᱟᱡᱟᱨ ᱨᱮᱱ ᱚᱠᱚᱭ ᱞᱮᱠᱟᱱ ᱵᱟᱹᱦᱩ ᱫᱩᱵᱟᱭ ᱞᱮᱠᱟᱱ ᱢᱟᱨᱟᱝ ᱵᱟᱡᱟᱨ ᱨᱮ ᱵᱟᱝ ᱛᱟᱦᱮᱸ ᱥᱟᱱᱟᱭᱮᱭᱟ? ᱜᱚᱜᱚᱞ ᱨᱮᱢ ᱥᱟᱨᱪ ᱞᱮᱠᱚ ᱠᱷᱟᱱ ᱦᱚᱸ ᱵᱟᱝ ᱠᱚ ᱧᱟᱢᱚᱜᱼᱟ᱾ ᱥᱮᱛᱟᱜ 7ᱴᱟ ᱵᱟᱡᱟᱣ ᱞᱮᱱᱠᱷᱟᱱ ᱜᱮ ᱡᱟᱹᱯᱤᱫ ᱠᱷᱚᱱᱟᱜ ᱵᱮᱨᱮᱫᱚᱜ ᱦᱩᱭᱩᱜ ᱛᱟᱭᱟ ᱦᱮᱢᱟᱞ᱾ ᱛᱩᱯᱩ ᱯᱷᱟᱨᱪᱟ ᱯᱷᱟᱨᱪᱤ ᱵᱟᱲᱟ ᱠᱟᱛᱮ ᱠᱤᱭᱟᱹᱨᱤ ᱤᱥᱤᱱ ᱟᱠᱟᱱ ᱴᱤᱯᱤᱱ ᱵᱚᱠᱥ ᱨᱮ ᱥᱟᱢᱵᱟᱣ ᱠᱟᱛᱮ ᱚᱯᱷᱤᱥ ᱮ ᱤᱫᱤ ᱛᱚᱨᱟᱭᱟ᱾ ᱪᱟᱞᱟᱜ ᱥᱚᱢᱚᱭ ᱫᱩᱣᱟᱹᱨ ᱨᱮ ᱛᱤᱸᱜᱩ ᱠᱟᱛᱮ ᱫᱟᱭᱟ ᱜᱮ ᱠᱚᱭᱚᱜ ᱦᱟᱹᱯᱤ ᱠᱟᱜᱼᱟᱭ ᱦᱮᱢᱟᱞᱟᱜ ᱜᱟᱹᱰᱤ ᱥᱮᱱ᱾ ᱦᱮᱢᱟᱞ ᱦᱚᱸ ᱴᱟᱴᱟ ᱵᱟᱭ ᱵᱟᱭ ᱠᱟᱛᱮ ᱜᱮ ᱠᱤᱭᱟᱹᱨᱤ ᱴᱷᱮᱱ ᱠᱷᱚᱱ ᱵᱤᱫᱟᱹᱭ ᱦᱟᱛᱟᱣᱟ᱾ ᱚᱯᱷᱤᱥ ᱨᱮ ᱛᱟᱦᱮᱱ ᱥᱚᱢᱚᱭ ᱱᱟᱥᱮᱱᱟᱜ ᱚᱠᱛᱚ ᱠᱚ ᱧᱟᱢ ᱞᱮᱠᱷᱟᱱ ᱜᱮ ᱠᱤᱭᱟᱹᱨᱤ ᱥᱟᱶᱛᱮ ᱯᱷᱳᱱ ᱛᱮᱭ ᱨᱚᱯᱚᱲᱟ᱾ ᱚᱠᱟ ᱚᱠᱟ ᱫᱤᱱ ᱯᱷᱳᱱ ᱨᱮᱱᱟᱜ ᱦᱚᱸ ᱚᱠᱛᱚ ᱠᱚ ᱵᱟᱭ ᱧᱟᱢᱟ, ᱚᱱᱟ ᱠᱷᱟᱹᱛᱤᱨ ᱠᱤᱭᱟᱹᱨᱤ ᱦᱚᱸ ᱢᱚᱱᱮᱨᱮ ᱠᱚᱥᱴᱚᱭ ᱧᱟᱢ ᱜᱮᱭᱟ᱾ ᱩᱢᱤᱱ ᱢᱟᱨᱟᱝ ᱯᱷᱞᱟᱴ ᱨᱮ ᱮᱥᱠᱟᱨ ᱜᱮ ᱥᱮᱛᱟᱜ ᱠᱷᱚᱱ ᱟᱹᱭᱩᱵ ᱦᱟᱹᱵᱤᱡ ᱛᱟᱦᱮᱱ ᱦᱩᱭᱩᱜ ᱛᱟᱭᱟ ᱠᱤᱭᱟᱹᱨᱤ᱾ ᱚᱠᱚᱭ ᱥᱟᱶᱛᱮ ᱧᱮᱯᱮᱞ ᱵᱟᱝ, ᱨᱚᱯᱚᱲ ᱦᱚᱸ ᱵᱟᱝ᱾ ᱵᱟᱡᱟᱨ ᱨᱮᱱ ᱦᱚᱲ ᱫᱚ ᱥᱟᱱᱟᱢ ᱦᱚᱲ ᱜᱮ ᱟᱯᱱᱟᱨᱟᱜ ᱠᱟᱹᱢᱤ ᱨᱮᱜᱮ ᱡᱚᱦᱚᱲ ᱠᱚ ᱛᱟᱦᱮᱱᱟ᱾ ᱠᱤᱭᱟᱹᱨᱤ ᱦᱚᱸ ᱮᱥᱠᱟᱨ ᱪᱮᱫ ᱮ ᱪᱤᱠᱟᱹᱭᱟ, ᱫᱩᱲᱩᱵ ᱜᱤᱛᱤᱡ ᱟᱨ ᱴᱤᱵᱷᱤ ᱠᱚ ᱧᱮᱞ ᱠᱟᱛᱮ ᱜᱮ ᱥᱚᱢᱚᱭ ᱠᱚᱭ ᱠᱟᱴᱟᱣᱟ᱾ ᱚᱱᱠᱟ ᱜᱮ ᱢᱤᱫ ᱫᱤᱱ ᱠᱤᱭᱟᱹᱨᱤ ᱥᱟᱡᱟᱣ ᱥᱟᱯᱲᱟᱣ ᱠᱟᱱ ᱛᱟᱦᱮᱸ ᱠᱟᱱᱟᱭ ᱵᱤᱜᱽ ᱵᱟᱡᱟᱨ ᱪᱟᱞᱟᱜ ᱞᱟᱹᱜᱤᱫ᱾ ᱦᱮᱢᱟᱞ ᱦᱚᱸ ᱚᱯᱷᱤᱥ ᱠᱷᱚᱱ ᱜᱮ ᱦᱤᱡᱩᱜ ᱛᱮ ᱵᱤᱜᱽ ᱵᱟᱡᱟᱨ ᱨᱮᱜᱮ ᱠᱤᱱ ᱧᱟᱯᱟᱢᱟ᱾ ᱢᱮᱱᱠᱷᱟᱱ ᱢᱤᱫ ᱜᱷᱟᱹᱲᱤᱡ ᱯᱚᱨ ᱜᱮ ᱦᱮᱢᱟᱞᱟᱜ ᱯᱷᱳᱱ ᱦᱮᱡ ᱮᱱᱟ᱾ "I am sorry darling, manager ᱛᱮᱦᱮᱧ ᱱᱟᱭᱤᱴ ᱢᱤᱴᱤᱝ ᱮ ᱫᱚᱦᱚ ᱟᱠᱟᱫᱟ, ᱚᱱᱟ ᱠᱷᱟᱹᱛᱤᱨ ᱥᱮᱱᱚᱜ ᱛᱮ ᱦᱟᱸᱜ ᱤᱧ ᱵᱤᱞᱚᱢ ᱜᱚᱫᱚᱜᱼᱟ᱾ ᱟᱢ ᱫᱚ ᱡᱚᱢ ᱵᱟᱲᱟ ᱠᱟᱛᱮ ᱡᱟᱹᱯᱤᱫ ᱦᱟᱛᱟᱲ ᱢᱮ, ᱟᱨ ᱵᱤᱜᱽ ᱵᱟᱡᱟᱨ ᱫᱚ ᱚᱱᱠᱟ ᱥᱚᱢᱚᱭ ᱦᱩᱭ ᱞᱮᱱ ᱠᱷᱟᱱ ᱜᱮᱞᱟᱝ ᱪᱟᱞᱟᱜᱼᱟ, ᱳᱠᱮ?" ᱱᱚᱣᱟ ᱠᱚ ᱠᱟᱛᱷᱟ ᱢᱮᱱ ᱠᱟᱛᱮ ᱜᱮ ᱦᱮᱢᱟᱞ ᱯᱷᱳᱱ ᱮ ᱠᱟᱴᱟᱣ ᱠᱮᱫᱟ᱾ ᱠᱤᱭᱟᱹᱨᱤᱭᱟᱜ ᱢᱚᱪᱟ ᱠᱷᱚᱱ ᱦᱮᱸ ᱪᱷᱟᱲᱟ ᱟᱨ ᱪᱮᱫ ᱠᱟᱛᱷᱟ ᱜᱮ ᱵᱟᱝ ᱩᱰᱩᱠ ᱞᱮᱱᱟ᱾ ᱦᱮᱢᱟᱞ ᱪᱮᱛᱟᱱ ᱨᱟᱹᱜᱤ ᱦᱚᱸ ᱥᱤᱨᱡᱟᱹᱣ ᱞᱮᱱ ᱛᱟᱭᱟ, ᱢᱮᱱᱠᱷᱟᱱ ᱪᱮᱫ ᱦᱚᱸ ᱢᱮᱱ ᱨᱮᱱᱟᱜ ᱵᱟᱹᱱᱩᱜ ᱟᱱᱟ ᱠᱤᱭᱟᱹᱨᱤᱭᱟᱜ᱾ ᱠᱤᱭᱟᱹᱨᱤ ᱦᱚᱸ ᱵᱟᱰᱟᱭ ᱜᱮᱭᱟᱭ ᱡᱮ ᱦᱮᱢᱟᱞ ᱫᱚ ᱚᱯᱷᱤᱥ ᱠᱟᱹᱢᱤ ᱨᱮ ᱟᱹᱰᱤ ᱛᱮᱫ ᱜᱮ ᱡᱚᱦᱚᱲ ᱮ ᱛᱟᱦᱮᱱᱟ᱾ ᱦᱮᱢᱟᱞ ᱦᱚᱸ ᱥᱟᱱᱟᱢᱟᱜ ᱜᱮᱭ ᱵᱩᱡᱷᱟᱹᱣ ᱜᱮᱭᱟᱭ᱾ ᱨᱮᱸᱜᱮᱡ ᱛᱮᱛᱟᱝ ᱡᱟᱞᱟᱛᱮ ᱠᱟᱹᱢᱤ ᱜᱮ ᱦᱩᱭᱩᱜ ᱛᱟᱭᱟ᱾ ᱟᱡᱟᱜ ᱠᱟᱹᱢᱤ ᱠᱷᱟᱹᱛᱤᱨ ᱛᱮ ᱠᱤᱭᱟᱹᱨᱤ ᱦᱚᱸ ᱥᱚᱢᱚᱭ ᱵᱟᱭ ᱮᱢ ᱫᱟᱲᱮᱭᱟᱭᱟ᱾ ᱮᱥᱠᱟᱨ ᱯᱷᱞᱟᱴ ᱨᱮ ᱛᱟᱦᱮᱸ ᱛᱟᱦᱮᱸ ᱛᱮ ᱠᱤᱭᱟᱹᱨᱤ ᱦᱚᱸ ᱞᱟᱸᱜᱟ ᱪᱟᱵᱟ ᱟᱠᱟᱱᱟᱭ᱾ ᱛᱤᱱᱟᱹᱜ ᱫᱤᱱ ᱚᱠᱛᱚ ᱯᱚᱞᱚᱢᱚᱜ ᱠᱟᱱᱟ, ᱩᱱᱟᱹᱜ ᱜᱮ ᱦᱮᱢᱟᱞ ᱟᱨ ᱠᱤᱭᱟᱹᱨᱤᱭᱟᱜ ᱛᱟᱞᱟᱨᱮ ᱢᱤᱫᱴᱟᱝ ᱟᱹᱰᱤ ᱢᱟᱨᱟᱝ ᱯᱷᱟᱸᱠ ᱛᱮᱭᱟᱨᱚᱜ ᱠᱟᱱᱟ᱾ ᱟᱹᱠᱤᱱᱟᱜ ᱢᱚᱱᱮ ᱡᱤᱣᱤ ᱨᱮ ᱢᱤᱫ ᱩᱰᱟᱹᱝ ᱦᱚᱸ ᱥᱩᱠ ᱵᱟᱹᱱᱩᱜ ᱟᱱᱟ᱾ ᱠᱤᱭᱟᱹᱨᱤ ᱦᱚᱸ ᱢᱟᱱᱚᱥᱤᱠ ᱟᱡᱟᱨ ᱨᱮᱭ ᱯᱟᱲᱟᱣ ᱟᱠᱟᱱᱟᱭ᱾ ᱟᱭᱟᱜ ᱢᱚᱱᱮ ᱨᱮᱱᱟᱜ ᱠᱟᱛᱷᱟ ᱚᱠᱚᱭ ᱦᱚᱸ ᱵᱟᱭ ᱥᱚᱫᱚᱨ ᱫᱟᱲᱮᱭᱟᱠᱚ ᱠᱟᱱᱟ, ᱮᱢᱚᱱ ᱪᱮᱫ ᱯᱷᱮᱥᱵᱩᱠ ᱨᱮᱱ ᱜᱟᱛᱮ ᱠᱚ ᱴᱷᱮᱱ ᱦᱚᱸ ᱵᱟᱝ᱾ ᱠᱤᱭᱟᱹᱨᱤ ᱦᱟᱞᱮ ᱦᱟᱞᱮ ᱜᱮ ᱥᱚᱢᱚᱭ ᱠᱚ ᱠᱟᱴᱟᱣ ᱠᱷᱟᱹᱛᱤᱨ ᱯᱷᱮᱥᱵᱩᱠ ᱨᱮ ᱱᱟᱣᱟ ᱮᱠᱟᱣᱩᱱᱴ ᱮ ᱠᱷᱩᱞᱟᱹᱣ ᱟᱠᱟᱫᱟ, ᱥᱳᱱᱟᱞᱤ ᱢᱩᱨᱢᱩ ᱢᱮᱱᱛᱮ, ᱟᱨ ᱟᱭᱟᱜ ᱪᱷᱚᱵᱤ ᱫᱚ ᱵᱟᱭ ᱮᱢ ᱟᱠᱟᱫᱟ, ᱡᱟᱛᱮ ᱚᱠᱚᱭ ᱦᱚᱸ ᱵᱟᱝ ᱠᱚ ᱵᱟᱰᱟᱭ ᱧᱟᱢᱮ ᱢᱟ᱾ ᱱᱟᱣᱟ ᱱᱟᱣᱟ ᱯᱷᱮᱥᱵᱩᱠ ᱨᱮ ᱟᱭᱢᱟ ᱜᱟᱛᱮ ᱠᱚ ᱥᱟᱸᱜᱮ ᱟᱠᱟᱱ ᱛᱟᱭᱟ᱾ ᱯᱷᱮᱥᱵᱩᱠ ᱠᱷᱩᱞᱟᱹᱣ ᱥᱟᱶ ᱛᱮᱜᱮ ᱦᱟᱭ ᱥᱳᱱᱟ, ᱦᱮᱞᱳ ᱥᱳᱱᱟ SMS ᱛᱮᱜᱮ ᱯᱮᱨᱮᱡ ᱠᱚᱜᱼᱟ᱾ ᱫᱤᱱ ᱫᱤᱱ ᱛᱮ ᱯᱷᱮᱥᱵᱩᱠ ᱪᱮᱛᱟᱱ ᱠᱤᱭᱟᱹᱨᱤᱭᱟᱜ ᱤᱱᱴᱟᱨᱮᱥᱴ ᱡᱟᱹᱥᱛᱤ ᱤᱫᱤᱭᱮᱱ ᱛᱟᱭᱟ᱾ ᱥᱟᱨᱟ ᱜᱷᱟᱹᱲᱤ ᱜᱮ ᱚᱱᱞᱟᱭᱤᱱ ᱨᱮᱭ ᱛᱟᱦᱮᱱᱟ ᱟᱨ ᱜᱟᱛᱮ ᱠᱚ ᱥᱟᱶᱛᱮ ᱪᱮᱴ ᱵᱷᱮᱫ ᱨᱮᱜᱮᱭ ᱛᱟᱦᱮᱱᱟ᱾ ᱠᱤᱪᱷᱩ ᱫᱤᱱ ᱯᱚᱨᱮ ᱜᱮ ᱛᱟᱨᱟᱥ ᱢᱟᱱᱰᱤ ᱢᱮᱱᱛᱮ ᱢᱤᱫ ᱜᱟᱛᱮ ᱥᱟᱶ ᱮᱱᱤᱴᱟᱭᱤᱢ SMS ᱛᱮᱭ ᱨᱚᱯᱚᱲᱟ᱾ ᱛᱟᱨᱟᱥ ᱢᱟᱱᱰᱤ ᱫᱚ ᱢᱤᱫ ᱠᱚᱞᱮᱡᱽ ᱠᱚᱲᱟ᱾ ᱠᱳᱞᱠᱟᱛᱟ ᱨᱮᱜᱮᱭ ᱛᱟᱦᱮᱱᱟ᱾ ᱯᱷᱮᱥᱵᱩᱠ ᱨᱮ ᱟᱭᱟᱜ ᱪᱷᱚᱵᱤ ᱫᱚ ᱵᱟᱹᱱᱩᱜ ᱨᱮᱦᱚᱸ SMS ᱫᱚ ᱟᱹᱰᱤ ᱥᱢᱟᱨᱴ ᱜᱮᱛᱟᱭᱟ᱾ ᱚᱱᱟ ᱠᱷᱟᱹᱛᱤᱨ ᱠᱤᱭᱟᱹᱨᱤ ᱦᱚᱸ ᱢᱚᱱᱮ ᱞᱮᱫ ᱛᱟᱦᱮᱸᱫ ᱡᱮ SMS ᱜᱮ ᱩᱱᱟᱹᱜ ᱥᱢᱟᱨᱴ ᱧᱮᱞ ᱛᱮᱫᱚ ᱯᱟᱞᱮᱱ ᱟᱨᱦᱚᱸ ᱥᱢᱟᱨᱴ ᱦᱩᱭ ᱞᱮᱠ ᱠᱟᱱᱟ᱾ ᱵᱟᱱᱟ ᱦᱚᱲ ᱜᱮ ᱵᱟᱱᱟ ᱦᱚᱲᱟᱜ ᱪᱷᱚᱵᱤ ᱦᱚᱸᱠᱤᱱ ᱠᱚᱭ ᱞᱮᱫ ᱛᱟᱦᱮᱸᱫ, ᱢᱮᱱᱠᱷᱟᱱ ᱚᱠᱚᱭ ᱦᱚᱸ ᱱᱤᱡᱮᱨᱟᱜ ᱪᱷᱚᱵᱤ ᱫᱚ ᱵᱟᱝ ᱠᱤᱱ ᱮᱢ ᱡᱚᱝ ᱠᱟᱱᱟ᱾ ᱡᱮ ᱦᱤᱞᱳᱜ ᱢᱮᱫ ᱢᱮᱫ ᱠᱤᱱ ᱧᱮᱯᱮᱞᱟ, ᱮᱱ ᱦᱤᱞᱳᱜ ᱜᱮ ᱢᱮᱫ ᱯᱮᱨᱮᱡ ᱠᱤᱱ ᱧᱮᱯᱮᱞᱟ᱾ ᱫᱤᱱ ᱫᱤᱱ ᱛᱮ ᱛᱟᱨᱟᱥ ᱟᱨ ᱥᱳᱱᱟᱞᱤᱭᱟᱜ ᱥᱟᱹᱜᱟᱹᱭ ᱫᱚ ᱜᱟᱛᱮ ᱥᱤᱠᱲᱤ ᱠᱷᱚᱱᱟᱜ ᱫᱩᱯᱞᱟᱹᱲ ᱥᱤᱠᱲᱤ ᱨᱮ ᱡᱚᱯᱲᱟᱣ ᱮᱱᱟ᱾ ᱛᱟᱨᱟᱥ ᱟᱨ ᱥᱳᱱᱟᱞᱤ ᱫᱚ ᱯᱷᱳᱱ ᱛᱮᱫᱚ ᱵᱟᱝ ᱠᱤᱱ ᱨᱚᱯᱚᱲᱟ, ᱪᱮᱫᱟᱜ ᱥᱮ ᱯᱷᱳᱱ ᱛᱮ ᱨᱚᱯᱚᱲ ᱞᱮᱱᱠᱷᱟᱱ ᱦᱮᱢᱟᱞᱟᱜ ᱢᱚᱱᱮ ᱨᱮᱦᱚᱸ ᱦᱤᱫᱤᱡ ᱦᱮᱡ ᱫᱟᱲᱮᱭᱟᱜᱼᱟ᱾ ᱚᱱᱟ ᱵᱮᱜᱚᱨ ᱯᱷᱮᱥᱵᱩᱠ ᱛᱮᱜᱮ ᱥᱟᱱᱟᱢᱟᱜ ᱦᱩᱭᱩᱜ ᱠᱟᱱᱟ, ᱯᱷᱳᱱ ᱨᱮᱱᱟᱜ ᱫᱚ ᱪᱮᱫ ᱫᱚᱨᱠᱟᱨ? ᱟᱨ ᱱᱟᱛᱮ ᱠᱤᱭᱟᱹᱨᱤᱭᱟᱜ ᱠᱟᱨᱫᱷᱟᱹᱱᱤ ᱢᱟ ᱦᱮᱢᱟᱞ ᱵᱩᱡᱷᱟᱹᱣ ᱜᱮ ᱵᱟᱭ ᱵᱩᱡᱷᱟᱹᱣ ᱫᱟᱲᱮᱭᱟᱫᱟ᱾ ᱵᱟᱝ ᱵᱩᱡᱷᱟᱹᱣ ᱨᱮᱱᱟᱜ ᱜᱮ ᱠᱟᱛᱷᱟ, ᱱᱟᱦᱟᱜ ᱡᱩᱜᱽ ᱛᱚ᱾ ᱧᱮᱞ ᱧᱮᱞ ᱛᱮᱜᱮ ᱛᱟᱨᱟᱥ ᱟᱨ ᱥᱳᱱᱟᱞᱤᱭᱟᱜ ᱥᱟᱹᱜᱟᱹᱭ ᱥᱤᱠᱲᱤ ᱫᱚ 4 ᱪᱟᱸᱫᱚ ᱦᱩᱭ ᱯᱟᱨᱚᱢ ᱜᱚᱫ ᱟᱠᱟᱱᱟ᱾ ᱠᱤᱭᱟᱹᱨᱤ ᱦᱚᱸ ᱠᱟᱸᱥᱟᱭ ᱠᱩᱣᱟᱹᱨᱤ ᱢᱚᱱᱮ ᱛᱟᱭ ᱵᱟᱭ ᱛᱚᱞ ᱟᱠᱚᱴ ᱫᱚᱦᱚ ᱫᱟᱲᱮᱭᱟᱫᱟ᱾ ᱵᱟᱱᱟ ᱦᱚᱲ ᱜᱮ ᱧᱟᱯᱟᱢ ᱞᱟᱹᱜᱤᱫ ᱢᱚᱱᱮ ᱡᱤᱣᱤ ᱠᱤᱱ ᱜᱚᱴᱟ ᱠᱮᱫᱟ᱾ ᱫᱤᱱ ᱫᱤᱱ ᱛᱮ ᱧᱮᱯᱮᱞ ᱨᱮᱱᱟᱜ ᱱᱮᱰᱟ ᱢᱟᱦᱟ ᱦᱚᱸ ᱥᱮᱴᱮᱨ ᱦᱮᱡ ᱮᱱᱟ᱾ ᱡᱟᱣ ᱫᱤᱱ ᱞᱮᱠᱟᱜᱮ ᱛᱮᱦᱮᱧ ᱦᱚᱸ ᱚᱯᱷᱤᱥ ᱠᱷᱚᱱ ᱨᱩᱣᱟᱹᱲ ᱛᱮ ᱟᱹᱭᱩᱵ 11ᱴᱟ ᱵᱟᱡᱟᱣ ᱜᱚᱫ ᱟᱠᱟᱱᱟ ᱦᱮᱢᱟᱞᱟᱜ᱾ ᱫᱩᱣᱟᱹᱨ ᱨᱮ ᱠᱩᱞᱤᱝ ᱵᱮᱞ ᱵᱟᱡᱟᱣ ᱪᱷᱚᱴ ᱜᱮ ᱠᱤᱭᱟᱹᱨᱤ ᱫᱩᱣᱟᱹᱨᱮ ᱡᱷᱤᱡ ᱠᱮᱫᱟ᱾ "ᱦᱟᱭ ᱥᱩᱭᱤᱴᱦᱟᱨᱴ, ᱪᱮᱫ ᱮᱢ ᱪᱤᱠᱟᱹᱭᱮᱫ ᱛᱟᱦᱮᱸᱫ? ᱤᱧ ᱫᱩᱧ ᱢᱚᱱᱮ ᱟᱠᱟᱫ ᱯᱟᱞᱮᱱᱮᱢ ᱡᱟᱹᱯᱤᱫ ᱦᱤᱲᱤᱧ ᱟᱠᱟᱫ᱾" "ᱵᱟᱝ ᱜᱮ, ᱵᱟᱹᱧ ᱡᱟᱹᱯᱤᱫ ᱟᱠᱟᱫᱟ᱾ ᱪᱤᱠᱟᱹᱛᱤᱧ ᱡᱟᱹᱯᱤᱫᱟ ᱟᱢ ᱵᱟᱢ ᱦᱮᱡ ᱞᱮᱱᱠᱷᱟᱱ?" "ᱳ ᱟᱪᱪᱷᱟ, ᱵᱩᱡᱷᱟᱹᱣ ᱟᱠᱟᱫᱟᱹᱧ᱾ ᱫᱮᱱ ᱫᱮᱱ, ᱡᱚᱢᱟᱜ ᱫᱮᱱ ᱥᱮ, ᱟᱹᱰᱤ ᱡᱳᱨ ᱞᱟᱡ ᱨᱮ ᱞᱩᱵᱩᱜ ᱢᱩᱡ ᱠᱚ ᱫᱚᱱ ᱠᱟᱱᱟ᱾" ᱵᱟᱱᱟ ᱦᱚᱲ ᱜᱮ ᱯᱟᱱᱛᱮ ᱯᱟᱱᱛᱮ ᱫᱩᱲᱩᱵ ᱠᱟᱛᱮ ᱡᱚᱢ ᱠᱤᱱ ᱪᱷᱩᱴᱟᱹᱣ ᱜᱚᱫ ᱟᱠᱟᱱᱟ᱾ ᱠᱤᱭᱟᱹᱨᱤ ᱦᱚᱸ ᱞᱟᱹᱭ ᱨᱮᱱᱟᱜ ᱛᱟᱠ ᱜᱮᱭ ᱯᱟᱸᱡᱟ ᱵᱟᱲᱟᱭᱮᱫ ᱛᱟᱦᱮᱸᱫ, ᱠᱷᱟᱹᱞᱤ ᱠᱟᱛᱷᱟ ᱠᱚ ᱜᱮᱭ ᱥᱩᱴᱩᱡ ᱵᱟᱲᱟᱭᱮᱫᱟ᱾ ᱟᱪᱠᱟ ᱜᱮᱭ ᱞᱟᱹᱭ ᱜᱚᱫ ᱠᱮᱫᱟ, "ᱟᱢᱟᱜ ᱦᱚᱸᱛᱚ ᱚᱯᱷᱤᱥ ᱨᱮᱱᱟᱜ ᱠᱟᱹᱢᱤ ᱠᱷᱟᱹᱛᱤᱨ ᱛᱮ ᱥᱚᱢᱚᱭ ᱵᱟᱝ ᱠᱩᱞᱟᱹᱜ ᱠᱟᱱᱟ᱾ ᱛᱚᱵᱮ ᱠᱷᱟᱱ ᱤᱧ ᱮᱥᱠᱟᱨ ᱜᱮ ᱜᱟᱯᱟᱱᱚᱜ ᱵᱟᱡᱟᱨ ᱛᱤᱧ ᱪᱟᱞᱟᱜᱼᱟ᱾ ᱟᱭᱢᱟ ᱡᱤᱱᱤᱥ ᱠᱚ ᱵᱟᱡᱟᱨ ᱞᱟᱜᱟᱜᱼᱟ, ᱥᱟᱶᱛᱮ ᱵᱤᱭᱩᱴᱤ ᱯᱟᱨᱞᱟᱨ ᱦᱚᱸ ᱪᱟᱞᱟᱜ ᱦᱩᱭᱩᱜ ᱛᱤᱧᱟ᱾ ᱜᱩᱰ, ᱮᱥᱠᱟᱨ ᱛᱮᱢ ᱵᱟᱡᱟᱨ ᱫᱟᱲᱮᱭᱟᱜ ᱠᱷᱟᱱ ᱢᱟ ᱱᱟᱯᱟᱭ ᱜᱮ᱾ ᱱᱤᱭᱟᱹ ᱥᱚᱢᱚᱭ ᱤᱧᱟᱹᱜ ᱦᱚᱸ ᱥᱚᱢᱚᱭ ᱵᱟᱝ ᱦᱩᱭᱩᱜ ᱠᱟᱱ ᱛᱤᱧᱟ᱾ ᱞᱟᱹᱭᱟᱹᱧ ᱢᱮᱥᱮ ᱜᱳ, ᱤᱧ ᱞᱟᱹᱜᱤᱫ ᱪᱮᱫ ᱮᱢ ᱦᱟᱛᱟᱣ ᱟᱹᱜᱩᱭᱟ ᱛᱚᱨᱟᱭᱟ?" "ᱟᱢ ᱞᱟᱹᱜᱤᱫ ᱫᱚ ᱢᱤᱫᱴᱟᱝ ᱴᱤ ᱥᱟᱨᱴ ᱤᱧ ᱦᱟᱛᱟᱣ ᱟᱹᱜᱩᱣᱟᱢᱟ᱾" "ᱟᱪᱪᱷᱟ, ᱴᱷᱤᱠ ᱜᱮᱭᱟ, ᱟᱢᱟᱜ ᱠᱩᱥᱤ ᱤᱧᱟᱹᱜ ᱠᱩᱥᱤ᱾" ᱤᱱᱟᱹ ᱦᱤᱞᱳᱜ ᱫᱚ ᱵᱟᱱᱟ ᱦᱚᱲ ᱜᱮ ᱡᱚᱢ ᱵᱟᱲᱟ ᱠᱟᱛᱮᱫ ᱠᱤᱱ ᱡᱟᱹᱯᱤᱫ ᱠᱮᱫᱟ᱾ ᱥᱮᱛᱟᱜ ᱨᱮ ᱟᱨᱦᱚᱸ ᱞᱚᱜᱚᱱ ᱢᱟᱪᱷᱟ ᱵᱮᱨᱮᱫ ᱠᱟᱛᱮ ᱦᱮᱢᱟᱞᱮ ᱛᱩᱯᱩ ᱯᱷᱟᱨᱪᱟᱭᱮᱱ ᱛᱮ ᱡᱚᱢ ᱵᱟᱲᱟ ᱠᱟᱛᱮᱫ ᱚᱯᱷᱤᱥ ᱛᱮᱭ ᱪᱟᱞᱟᱣ ᱮᱱᱟ᱾ ᱟᱨ ᱠᱤᱭᱟᱹᱨᱤ ᱦᱚᱸ ᱥᱮᱛᱟᱜ ᱠᱷᱚᱱ ᱜᱮ ᱥᱟᱡᱟᱣ ᱥᱟᱯᱲᱟᱜ ᱠᱟᱱᱟᱭ᱾ ᱛᱮᱦᱮᱧ ᱫᱚ ᱛᱟᱨᱟᱥ ᱥᱟᱶᱛᱮ ᱧᱟᱯᱟᱢ ᱨᱮᱱᱟᱜ ᱫᱤᱱ᱾ 11ᱴᱟ ᱨᱮ ᱧᱟᱯᱟᱢ ᱨᱮᱱᱟᱜ ᱠᱟᱛᱷᱟ ᱯᱟᱨᱠ ᱥᱴᱨᱤᱴ ᱨᱮᱱᱟᱜ ᱢᱤᱫ ᱦᱳᱴᱮᱞ ᱨᱮ᱾ ᱵᱤᱭᱩᱴᱤ ᱯᱟᱨᱞᱟᱨ ᱠᱷᱚᱱ ᱞᱚᱜᱚᱱ ᱢᱟᱪᱷᱟ ᱟᱭ ᱢᱮᱠᱟᱯ, ᱯᱷᱮᱥ ᱣᱟᱥ ᱮᱢᱟᱱ ᱠᱟᱹᱢᱤ ᱫᱚ ᱞᱚᱜᱚᱱ ᱜᱮᱭ ᱥᱟᱹᱛ ᱟᱠᱟᱫᱟ᱾ ᱢᱟᱨᱟᱝ ᱟᱨᱥᱤ ᱨᱮ ᱟᱭᱢᱟ ᱜᱷᱟᱹᱲᱤᱡ ᱛᱤᱸᱜᱩ ᱠᱟᱛᱮ ᱞᱮᱸᱜᱟ ᱫᱷᱟᱨᱮ ᱨᱮᱱᱟᱜ ᱦᱚᱨᱟᱥᱤ ᱫᱚ ᱡᱚᱡᱚᱢ ᱫᱷᱟᱨᱮᱭ ᱵᱮᱱᱟᱣ ᱟᱠᱟᱫ ᱛᱟᱭᱟᱭ, ᱡᱟᱛᱮ ᱥᱤᱸᱫᱩᱨ ᱨᱮᱱᱟᱜ ᱫᱟᱜᱽ ᱫᱚ ᱫᱟᱞᱚᱵ ᱠᱚᱜ ᱢᱟ᱾ ᱟᱨ ᱛᱤ ᱨᱮᱱᱟᱜ ᱢᱮᱲᱦᱮᱫ ᱥᱟᱠᱚᱢ ᱦᱚᱸ ᱠᱷᱩᱞᱟᱹᱣ ᱠᱟᱛᱮ ᱫᱚᱦᱚ ᱟᱠᱟᱫᱟᱭ ᱟᱭᱟᱜ ᱜᱚᱜ ᱵᱮᱜᱽ ᱨᱮ᱾ ᱯᱷᱞᱮᱴ ᱠᱷᱚᱱ ᱚᱰᱚᱝ ᱞᱟᱦᱟ ᱦᱮᱢᱟᱞ ᱴᱷᱮᱱ ᱯᱷᱳᱱ ᱠᱟᱛᱮ ᱵᱟᱲᱟᱭ ᱦᱚᱪᱚ ᱠᱮᱫᱮᱭᱟᱭ ᱡᱮ ᱵᱟᱡᱟᱨᱤᱧ ᱪᱟᱞᱟᱜ ᱠᱟᱱᱟ ᱢᱮᱱᱛᱮ᱾ ᱤᱱᱟᱹ ᱯᱚᱨᱮ ᱥᱚᱡᱷᱮ ᱯᱟᱨᱠ ᱥᱴᱨᱤᱴ ᱨᱮᱱᱟᱜ ᱦᱳᱴᱮᱞ ᱨᱮ᱾ 11ᱴᱟ ᱞᱟᱦᱟ ᱨᱮᱜᱮ ᱠᱤᱭᱟᱹᱨᱤ ᱫᱚ ᱦᱳᱴᱮᱞ ᱨᱮᱱᱟᱜ ᱜᱮ ᱢᱤᱫᱴᱟᱝ ᱯᱟᱨᱠ ᱨᱮᱭ ᱫᱩᱲᱩᱵ ᱟᱠᱟᱱ ᱛᱟᱦᱮᱸᱫ᱾ ᱛᱟᱨᱟᱥ ᱦᱚᱸ ᱮᱱᱮᱜᱮ ᱯᱟᱨᱠ ᱨᱮᱭ ᱥᱮᱴᱮᱨ ᱜᱚᱫ ᱟᱠᱟᱱᱟ᱾ ᱯᱷᱮᱥᱵᱩᱠ ᱛᱮ ᱨᱚᱯᱚᱲ ᱠᱟᱛᱮ ᱜᱮ ᱧᱟᱯᱟᱢ ᱞᱟᱹᱜᱤᱫ ᱠᱤᱱ ᱱᱟᱦᱟᱜ᱾ ᱛᱟᱨᱟᱥ ᱫᱚ ᱠᱤᱭᱟᱹᱨᱤᱭᱟᱜ ᱥᱟᱢᱟᱝ ᱥᱮᱱ ᱛᱮ ᱵᱟᱝ ᱥᱮᱱ ᱠᱟᱛᱮ ᱛᱟᱭᱚᱢ ᱥᱮᱱ ᱛᱮ ᱞᱟᱦᱟ ᱪᱟᱞᱟᱜ ᱠᱟᱱᱟ᱾ ᱛᱟᱨᱟᱥ ᱛᱤᱱᱟᱹᱜ ᱮ ᱞᱟᱦᱟ ᱪᱟᱞᱟᱜ ᱠᱟᱱᱟ, ᱩᱱᱟᱹᱜ ᱜᱮ ᱚᱥᱟᱢᱵᱷᱮᱲᱚᱜ ᱠᱟᱱᱟᱭ᱾ ᱛᱟᱭᱚᱢ ᱥᱮᱫ ᱛᱮ ᱠᱤᱭᱟᱹᱨᱤᱭᱟᱜ ᱜᱚᱲᱦᱚᱱ ᱢᱮᱱ ᱠᱟᱛᱷᱟ ᱛᱮᱫᱚ ᱱᱟᱦᱟᱜ ᱚᱠᱟ ᱠᱟᱛᱷᱟ ᱜᱮ ᱵᱟᱝ ᱥᱟᱡᱟᱜᱼᱟ᱾ ᱡᱤᱲᱤᱡ ᱡᱤᱲᱤᱡ ᱦᱚᱨᱚᱜ ᱵᱟᱸᱫᱮ ᱛᱮ ᱠᱤᱭᱟᱹᱨᱤ ᱡᱷᱟᱞᱠᱟᱜ ᱠᱟᱱᱟᱭ ᱥᱮᱨᱢᱟ ᱥᱟᱹᱲᱤᱢ ᱨᱮᱱᱟᱜ ᱟᱦᱞᱟ ᱛᱮ᱾ ᱵᱚᱦᱚᱜ ᱨᱮ ᱥᱟᱫᱚᱢ ᱪᱟᱣᱟᱨ ᱩᱵ ᱵᱟᱦᱟ ᱫᱟᱨᱮ ᱨᱮᱱᱟᱜ ᱫᱟᱞᱟᱭ ᱛᱮ ᱠᱟᱥᱤ ᱵᱟᱦᱟ ᱞᱮᱠᱟ ᱫᱳᱞᱮᱜ ᱠᱟᱱ ᱛᱟᱭᱟ᱾ ᱫᱟᱨᱮ ᱨᱮᱱ ᱪᱮᱬᱮ ᱪᱤᱯᱲᱤ ᱠᱚᱦᱚᱸ ᱠᱚᱭᱚᱜ ᱨᱮᱜᱮ ᱢᱮᱱᱟᱜ ᱟᱠᱟᱫ ᱠᱚᱣᱟ ᱠᱤᱭᱟᱹᱨᱤ ᱥᱮᱱ᱾ ᱛᱟᱨᱟᱥ ᱦᱚᱸ ᱟᱫᱚ ᱵᱟᱝ ᱵᱤᱞᱚᱢ ᱠᱟᱛᱮ ᱠᱤᱭᱟᱹᱨᱤᱭᱟᱜ ᱥᱟᱢᱟᱝ ᱨᱮ ᱛᱤᱸᱜᱩ ᱪᱷᱚᱴ ᱠᱚᱲᱟᱢ ᱨᱮ ᱚᱠᱚᱭ ᱪᱚᱝ ᱥᱟᱵᱚᱞ ᱛᱮ ᱠᱚ ᱜᱩᱛᱩ ᱠᱮᱫᱮ ᱞᱮᱠᱟᱭ ᱵᱩᱡᱷᱟᱹᱣ ᱠᱮᱫᱟ᱾ ᱟᱨ ᱠᱤᱭᱟᱹᱨᱤ ᱦᱚᱸ ᱵᱤᱱ ᱦᱩᱰᱩᱨ ᱛᱮ ᱵᱤᱡᱽᱞᱤ ᱛᱮ ᱥᱮᱸᱜᱮᱞ ᱫᱟᱜ ᱧᱩᱨ ᱟᱫᱮ ᱞᱮᱠᱟᱭ ᱵᱩᱡᱷᱟᱹᱣ ᱠᱮᱫᱟ᱾ ᱦᱟᱦᱟᱲᱟᱜ ᱢᱮᱥᱟ, "ᱦᱮᱢᱟᱞ!" ᱠᱤᱭᱟᱹᱨᱤ, ᱟᱢ ᱱᱚᱰᱮ? ᱠᱤᱭᱟᱹᱨᱤ, ᱦᱮᱢᱟᱞ, ᱟᱢ? ᱳ, ᱵᱩᱡᱷᱟᱹᱣ ᱠᱤᱫᱟᱹᱧ᱾ ᱟᱢ ᱜᱮ ᱯᱟᱞᱮᱱ ᱥᱳᱱᱟᱞᱤ ᱢᱩᱨᱢᱩ ᱫᱚ? ᱪᱷᱤ ᱠᱤᱭᱟᱹᱨᱤ ᱪᱷᱤ᱾ ᱟᱨ ᱟᱢ ᱜᱮ ᱠᱚᱞᱮᱡᱽ ᱠᱚᱲᱟ ᱢᱮᱱᱫᱚ ᱛᱟᱨᱟᱥ ᱢᱟᱱᱰᱤ? ᱱᱚᱜᱼᱚᱭ ᱛᱚ ᱥᱤᱠᱷᱱᱟᱹᱛ ᱨᱮᱱᱟᱜ ᱩᱯᱨᱩᱢ ᱛᱟᱯᱮ᱾ ᱱᱤᱭᱟᱹ ᱠᱟᱛᱷᱟ ᱵᱮᱜᱚᱨ ᱟᱨ ᱪᱮᱫ ᱠᱟᱛᱷᱟ ᱜᱮ ᱵᱟᱝ ᱩᱰᱩᱝ ᱞᱮᱱ ᱛᱟᱹᱠᱤᱱᱟ ᱟᱹᱠᱤᱱᱟᱜ ᱢᱚᱪᱟ ᱠᱷᱚᱱ᱾ ᱵᱟᱱᱟ ᱦᱚᱲ ᱜᱮ ᱢᱮᱫ ᱯᱮᱨᱮᱡ ᱠᱤᱱ ᱠᱚᱯᱚᱭᱚᱜ ᱡᱚᱝ ᱠᱟᱱᱟ᱾ ᱚᱠᱚᱭ ᱦᱚᱸ ᱢᱮᱫ ᱠᱷᱚᱱᱟᱜ ᱢᱮᱫ ᱵᱟᱝ ᱠᱤᱱ ᱚᱪᱚᱜ ᱫᱟᱲᱮᱭᱟᱜ ᱠᱟᱱᱟ᱾ ᱪᱮᱫ ᱮᱢ ᱵᱩᱡᱷᱟᱹᱣᱟ? ᱢᱟ ᱵᱩᱡᱷᱟᱹᱣ ᱢᱮ᱾ ᱱᱟᱦᱟᱜ ᱡᱩᱜᱽ ᱨᱮ ᱯᱷᱮᱥᱵᱩᱠ ᱜᱮ ᱚᱱᱠᱟᱱᱟ ᱥᱮ ᱫᱤᱥᱚᱢ ᱨᱮᱱ ᱥᱟᱱᱟᱢ ᱢᱟᱹᱱᱢᱤᱭᱟᱜ ᱢᱚᱱᱮ ᱜᱮ ᱚᱱᱠᱟᱱᱟ? ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱟᱯᱮ ᱠᱟᱹᱦᱱᱤ ᱚᱱᱚᱞᱤᱭᱟᱹ ᱢᱟᱹᱱ ᱥᱟᱹᱜᱩᱱ ᱢᱟᱱᱰᱤ ᱜᱚᱢᱠᱮᱭᱟᱜ ᱚᱞ ᱠᱟᱹᱦᱱᱤ ᱯᱷᱮᱥᱵᱩᱠ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱰᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚ ᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾